ᱟᱹᱰᱤ ᱯᱷᱮᱰ ᱨᱮ᱾ ᱫᱚᱦᱚᱭ ᱢᱮ᱾ ᱦᱟᱸᱰᱮ ᱛᱤᱱᱟᱹᱜ ᱞᱤᱧ ᱫᱚᱦᱚ ᱠᱷᱟᱱ ᱵᱤᱞᱤ ᱵᱤᱞᱤ ᱜᱮᱭᱟ ᱠᱚ ᱡᱚᱛᱚ᱾ ᱱᱩᱠᱩ ᱢᱟᱨᱠᱮᱴ ᱠᱚᱨᱮ ᱛᱤᱱᱟᱹᱜ ᱫᱟᱢ ᱛᱮᱠᱚ ᱟᱹᱠᱷᱨᱤᱧ ᱠᱚᱣᱟ ᱵᱟᱝ? ᱞᱟᱝᱠᱟ ᱧᱮᱞ ᱯᱮ ᱱᱟᱜᱼᱟᱭ᱾ ᱞᱟᱪᱟ ᱯᱟᱪᱟ ᱯᱩᱨᱟᱹ ᱧᱩᱨ ᱟᱠᱟᱱᱟ ᱵᱟᱹᱭ᱾ ᱟᱹᱰᱤ ᱰᱷᱮᱨ ᱦᱟᱞᱟᱝ ᱦᱩᱭᱮᱱᱟ᱾ ᱵᱟᱝ ᱵᱟᱲᱟᱭᱟ᱾ ᱧᱮᱞ ᱟᱯᱮ ᱮᱠᱷᱮᱱ ᱵᱤᱞᱤ ᱵᱤᱞᱤᱭᱟᱜ᱾ ᱪᱮᱫ ᱞᱮᱠᱟ ᱥᱤᱵᱤᱞᱟ ᱧᱮᱞ ᱟᱯᱮ᱾ ᱡᱚᱢ ᱜᱮ ᱱᱟᱜ ᱤᱧ, ᱦᱮᱲᱮᱢᱟ ᱥᱮ ᱵᱟᱝ ᱜᱮ? ᱣᱟᱣ, ᱧᱮᱞ ᱢᱮ᱾ ᱯᱩᱨᱟᱹ ᱵᱤᱞᱤ ᱜᱮᱭᱟ᱾ ᱛᱤᱡᱩ ᱠᱚ ᱵᱟᱹᱱᱩᱜ ᱠᱚᱣᱟ᱾ ᱟᱥᱚᱜ ᱠᱟᱱᱟ ᱦᱮᱲᱮᱢ ᱜᱮᱭᱟ᱾ ᱦᱮᱸ, ᱡᱚᱦᱟᱨ ᱜᱮ ᱜᱟᱛᱮ ᱠᱚ, ᱪᱩᱞᱦᱟᱹ ᱵᱩᱴᱟᱹ ᱠᱷᱚᱱ ᱜᱮ ᱵᱷᱤᱰᱤᱭᱳᱧ ᱥᱴᱟᱨᱴ᱾ ᱟᱹᱰᱤ ᱡᱳᱨ ᱜᱚᱨᱚᱢ ᱠᱟᱱᱟ, ᱛᱟᱭ ᱩᱛᱩᱧ ᱪᱚᱸᱫᱟ ᱟᱠᱟᱫᱼᱟ, ᱱᱚᱛᱮ ᱩᱛᱩ ᱤᱥᱤᱱᱚᱜ ᱠᱟᱱᱟ᱾ ᱟᱨ ᱟᱫᱷᱟ ᱠᱚᱫᱚᱧ ᱤᱥᱤᱱ ᱟᱠᱟᱫᱼᱟ, ᱵᱟᱨᱭᱟ ᱩᱛᱩ ᱤᱥᱤᱱ ᱟᱠᱟᱫᱟᱹᱧ ᱟᱨ ᱮᱠᱴᱩ ᱩᱛᱩᱧ ᱤᱥᱤᱱᱟ᱾ ᱛᱚ ᱩᱛᱩ ᱠᱚ ᱤᱥᱤᱱ ᱞᱮᱱᱠᱷᱟᱱ ᱱᱤᱛᱚᱜ ᱱᱟᱦᱟᱜ ᱵᱟᱦᱨᱮᱧ ᱪᱟᱞᱟᱜᱼᱟ, ᱦᱮᱸ ᱥᱮ᱾ ᱵᱟᱭ ᱧᱮᱞᱚᱜ ᱠᱟᱱᱟ ᱱᱤᱛ ᱦᱚᱸ᱾ ᱟᱪᱪᱷᱟ᱾ ᱫᱟᱫᱟ, ᱤᱧ ᱢᱮᱱ ᱚᱲᱟᱜ ᱠᱷᱩᱞᱟᱹᱣ ᱢᱮ᱾ ᱟᱨ ᱵᱤᱴᱤ ᱫᱚ ᱩᱱᱤ ᱩᱛᱩ ᱡᱚᱢ ᱪᱟᱵᱟ ᱠᱮᱜᱼᱟ᱾ ᱟᱪᱪᱷᱟ, ᱚᱱᱟ ᱫᱚ ᱦᱚᱞᱟ ᱞᱟᱹᱰᱩ ᱚᱲᱟᱜ ᱥᱮ? ᱦᱚᱸ, ᱟᱨ ᱤᱱᱟ ᱦᱚᱞᱟ ᱫᱚ ᱟᱹᱰᱤ ᱥᱤᱵᱤᱞ ᱜᱮ ᱧᱮᱞᱚᱜ ᱠᱟᱱᱟ᱾ ᱮ, ᱪᱟᱯᱟ᱾ ᱡᱚᱢ ᱟᱠᱟᱫ ᱜᱤᱭᱟᱹᱧ, ᱚᱱᱟ ᱪᱤᱠᱟᱹ ᱟᱨ ᱦᱮᱸ, ᱩᱱᱟᱹᱜ ᱥᱤᱵᱤᱞᱟ, ᱢᱤᱛᱟᱹᱧ ᱠᱟᱱᱟ ᱠᱚ, "ᱟᱞᱚᱢ ᱡᱚᱢᱟ᱾" ᱡᱚᱢ ᱢᱮ, ᱪᱤᱠᱟᱹ ᱞᱟᱡᱟᱜ ᱠᱟᱱᱟᱢ? ᱡᱚᱢ ᱢᱮ᱾ ᱦᱮᱸ? ᱛᱮᱦᱮᱧ ᱫᱚ ᱡᱷᱟᱨᱱᱟ ᱞᱤᱧ ᱧᱮᱞ ᱛᱟᱨ ᱱᱚᱜᱼᱚᱭ ᱵᱟᱭ ᱡᱷᱟᱨᱱᱟ ᱞᱚᱜᱚᱱ ᱚᱱᱟ ᱫᱚ ᱧᱩᱨ ᱟᱠᱟᱱᱟ᱾ ᱱᱚᱜᱼᱚᱭ ᱠᱚᱫᱚ ᱡᱚᱢ ᱟᱠᱟᱫ ᱠᱚ ᱟᱹᱰᱤ ᱥᱚᱠᱛᱚ᱾ ᱱᱚᱣᱟ ᱠᱚ ᱵᱮᱨᱮᱞ ᱜᱮᱭᱟ, ᱱᱚᱜᱼᱚᱭ᱾ ᱦᱟᱞᱟᱝ ᱢᱮ᱾ ᱱᱚᱜᱼᱚᱭ ᱠᱚᱫᱚ ᱡᱚᱢ ᱟᱠᱟᱫ ᱠᱚ ᱛᱤᱱᱟᱹᱜ ᱥᱚᱠᱛᱚ ᱢᱟᱥᱮ᱾ ᱮᱠᱮᱱ ᱴᱚᱴᱮ᱾ ᱡᱚᱢ᱾ ᱦᱮᱸ? ᱱᱚᱣᱟ ᱦᱚᱯᱚᱱ ᱦᱚᱯᱚᱱ ᱜᱮᱭᱟ ᱵᱟᱹᱭ᱾ ᱡᱚ ᱠᱚᱫᱚ᱾ ᱟᱹᱰᱤ ᱪᱮᱦᱨᱟ ᱦᱮᱲᱮᱢ ᱜᱮᱭᱟ, ᱵᱤᱞᱤ ᱟᱹᱰᱤ ᱪᱮᱦᱨᱟ ᱦᱮᱲᱮᱢ ᱜᱮᱭᱟ᱾ ᱟᱨ ᱵᱤᱞᱤ ᱟᱠᱟᱱ ᱛᱤᱱᱟᱹᱜ ᱥᱚᱠᱛᱚ᱾ ᱧᱟᱢ ᱠᱮᱫ 9 ᱛᱟᱹᱨᱤᱠᱷ᱾ ᱵᱮᱨᱮᱞ ᱜᱮᱭᱟ ᱥᱮ ᱵᱤᱞᱤ ᱜᱮ ᱤᱧ ᱵᱟᱹᱧ ᱵᱟᱲᱟᱭᱟ, ᱱᱚᱜᱼᱚᱭ ᱢᱤᱫᱴᱤᱡ᱾ ᱵᱟᱹᱧ ᱴᱷᱤᱠᱟᱹᱭᱟ ᱵᱤᱞᱤᱭᱟᱜ ᱥᱮ ᱵᱮᱨᱮᱞᱟᱜ᱾ ᱩᱞ ᱱᱤᱭᱟ᱾ ᱛᱤᱨᱮ ᱛᱤᱧ ᱵᱟᱭ ᱥᱟᱵ ᱠᱟᱱᱟ ᱵᱟᱹᱭ᱾ ᱟᱨ ᱯᱩᱨᱟᱹ ᱠᱚ ᱡᱚᱢ ᱟᱠᱟᱜᱼᱟ᱾ ᱱᱟᱜᱼᱟ ᱱᱟ ᱠᱚᱨᱮ ᱩᱱᱟᱹᱜ᱾ ᱟᱹᱰᱤ ᱯᱷᱮᱰ ᱨᱮ᱾ ᱫᱚᱦᱚᱭ ᱢᱮ᱾ ᱦᱟᱸᱰᱮ ᱛᱤᱱᱟᱹᱜ ᱞᱤᱧ ᱫᱚᱦᱚ᱾ ᱵᱤᱞᱤ ᱜᱮᱭᱟ ᱵᱷᱟᱹᱭ᱾ ᱱᱩᱠᱩ ᱟᱹᱞᱤᱧ ᱦᱟᱞᱟᱝ ᱠᱟᱜ ᱠᱚᱣᱟ ᱵᱷᱟᱹᱭ᱾ ᱮᱠᱷᱟᱱ ᱵᱤᱞᱤ ᱵᱤᱞᱤ ᱜᱮᱭᱟ ᱠᱚ ᱡᱚᱛᱚ᱾ ᱱᱩᱠᱩ ᱢᱟᱨᱠᱮᱴ ᱠᱚᱨᱮ ᱛᱤᱱᱟᱹᱜ ᱫᱟᱢ ᱛᱮᱠᱚ ᱟᱹᱠᱷᱨᱤᱧ ᱠᱚᱣᱟ ᱵᱟᱝ? ᱠᱚ ᱡᱚᱛᱚ ᱵᱤᱞᱤ ᱵᱤᱞᱤ ᱠᱚ᱾ ᱛᱟᱡᱟ ᱛᱟᱡᱟ᱾ ᱟᱨ ᱡᱚᱛᱚ ᱧᱩᱨ ᱠᱚᱜ ᱜᱮᱭᱟ᱾ ᱟᱨ ᱱᱤᱛᱚᱜ ᱫᱚᱞᱤᱧ ᱪᱟᱞᱟᱜᱼᱟ᱾ ᱪᱟᱞᱟᱣᱮᱱᱟ ᱯᱩᱱᱟᱹᱭ ᱫᱚ ᱢᱟᱲᱟᱝ ᱥᱮᱫ᱾ ᱪᱤᱠᱟᱹᱭᱟᱵᱤᱱ ᱦᱟᱸᱜ? ᱪᱤᱠᱟᱹᱞᱤᱧ? ᱡᱚᱢᱟᱞᱤᱧ᱾ ᱧᱮᱞ ᱠᱚᱢ ᱥᱮ, ᱧᱮᱞ ᱢᱮᱥᱮ ᱦᱟᱸᱜ, ᱪᱟᱵᱟᱜᱼᱟ᱾ ᱦᱚᱞᱟ ᱫᱟᱫᱟ ᱩᱱᱟᱹᱜ ᱡᱚᱢ ᱠᱮᱜᱼᱟ, ᱢᱮᱱᱮᱜᱼᱟ, ᱤᱧ ᱫᱚ ᱩᱱᱟᱹᱜ ᱵᱟᱹᱧ ᱡᱚᱢ ᱟᱠᱟᱫ᱾ ᱡᱚᱢ ᱞᱮᱜᱮ, ᱟᱨ ᱵᱟᱫᱽ ᱨᱮ ᱠᱟᱹᱢᱤ ᱦᱩᱭᱩᱜᱼᱟ᱾ ᱟᱨ ᱱᱚᱰᱮ, ᱱᱚᱣᱟ ᱫᱚ ᱢᱟ ᱥᱤᱭᱟ ᱠᱟᱱᱟ ᱥᱮ? ᱱᱚᱣᱟ ᱵᱟᱹᱫᱽ? ᱟᱨ ᱩᱱᱟᱹᱜ ᱜᱷᱟᱥ ᱟᱠᱟᱱ ᱫᱚ? ᱮᱠᱫᱚᱢ ᱥᱚᱨᱵᱚᱛ ᱞᱮᱠᱟ ᱵᱩᱡᱷᱟᱹᱜ ᱠᱟᱱᱟ᱾ ᱥᱤᱛᱩᱝ ᱨᱮ ᱛᱟᱦᱮᱱ ᱢᱟ, ᱱᱚᱣᱟ ᱡᱚᱢ ᱢᱮ, ᱮᱠᱫᱚᱢ ᱚᱱᱟ ᱴᱷᱟᱱᱰᱟ ᱪᱮᱫ ᱠᱚ ᱢᱮᱱᱟ, ᱢᱮᱨᱮᱱᱰᱟᱢ ᱧᱩ ᱟᱠᱟᱫ ᱞᱮᱠᱟᱢ ᱵᱩᱡᱷᱟᱹᱣ ᱜᱚᱫ ᱠᱟᱜᱼᱟ ᱱᱚᱣᱟ ᱡᱚᱢ ᱠᱟᱛᱮ᱾ ᱛᱮᱦᱮᱧ ᱫᱚ ᱱᱚᱰᱮ ᱯᱷᱟᱫᱟ ᱦᱩᱭᱩᱜᱼᱟ᱾ ᱥᱤᱭᱟ ᱠᱟᱱᱟ᱾ ᱚᱠᱟ ᱠᱷᱚᱵᱚᱨ? ᱪᱮᱫ ᱛᱮ? ᱴᱨᱟᱠᱴᱟᱨ ᱛᱮ? ᱴᱨᱟᱠᱴᱟᱨ ᱛᱮ? ᱵᱚᱞᱚᱱᱟ? ᱦᱳᱭ᱾ ᱡᱚᱛᱚ ᱵᱚᱞᱚᱱᱟ᱾ ᱦᱚᱯᱚᱱ ᱟᱭ ᱫᱚ ᱯᱷᱟᱫᱟᱭ ᱥᱴᱟᱨᱴ ᱠᱮᱜᱼᱟᱭ ᱟᱨ ᱟᱹᱞᱤᱧ ᱫᱚ ᱩᱞ ᱞᱤᱧ ᱡᱚᱡᱚᱢ ᱠᱟᱱ ᱜᱮᱭᱟ᱾ ᱡᱚᱢ ᱯᱚᱨᱮ ᱱᱟᱦᱟᱜ ᱟᱹᱞᱤᱧ ᱦᱚᱸ ᱯᱷᱟᱫᱟᱭᱟᱞᱤᱧ᱾ ᱦᱩᱭᱱᱟ ᱵᱷᱟᱹᱭ, ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱛᱤᱨᱤᱞ ᱫᱟᱨᱮ ᱱᱚᱜᱼᱚᱭ ᱛᱟᱨᱟ ᱥᱟᱺᱜᱤᱧ ᱠᱷᱚᱱ ᱟᱹᱰᱤ ᱥᱚᱠᱛᱚ ᱡᱚ ᱟᱠᱟᱱᱟ, ᱮᱠᱫᱚᱢ ᱯᱩᱨᱟᱹ ᱛᱮᱨᱮ ᱛᱮ ᱥᱮ ᱡᱚ ᱟᱠᱟᱱᱟ ᱟᱨ ᱚᱛ ᱨᱮᱢᱟ ᱟᱹᱰᱤ ᱠᱷᱟᱛᱨᱟ ᱵᱤᱞᱤ ᱧᱩᱨ ᱟᱠᱟᱱᱟ᱾ ᱥᱟᱺᱜᱤᱧ ᱠᱷᱚᱱᱟᱜ ᱜᱮ ᱧᱮᱞᱚᱜ ᱠᱟᱱᱟ᱾ ᱟᱫᱚ ᱛᱤᱨᱤᱞ ᱵᱩᱴᱟᱹ ᱦᱮᱡ ᱦᱩᱭ ᱟᱠᱟᱱᱟ ᱵᱷᱟᱹᱭ᱾ ᱱᱟᱠᱤ ᱛᱟᱭᱱᱚᱢ, ᱟᱣᱟ ᱨᱮ, ᱛᱤᱱᱟᱹᱜ ᱴᱟ ᱛᱤᱨᱤᱞ ᱧᱩᱨ ᱟᱠᱟᱱ ᱧᱮᱞᱟᱯᱮ᱾ ᱠᱮᱢᱨᱟ ᱠᱟᱛᱮ ᱵᱟᱭ ᱧᱮᱞᱚᱜ ᱠᱟᱱᱟ, ᱮᱠᱫᱚᱢ ᱯᱩᱨᱟᱹ ᱵᱤᱥᱟᱞ ᱵᱷᱟᱹᱭ ᱛᱤᱨᱤᱞ ᱧᱮᱞ ᱫᱟᱲᱮᱭᱟᱜ ᱠᱟᱱᱟ ᱯᱮ ᱱᱚᱛᱮ᱾ ᱱᱚᱜᱼᱚᱭ ᱱᱟᱦᱟᱜ ᱟᱨ ᱜᱚᱴᱟ ᱱᱟᱦᱟᱜ ᱟᱭ ᱦᱟᱱᱮ ᱯᱩᱨᱟᱹ ᱦᱟᱱᱮ ᱞᱮᱫᱮ ᱵᱮᱫᱮ ᱧᱩᱨ ᱟᱠᱟᱱᱟ᱾ ᱟᱨ ᱛᱤᱨᱤᱞ ᱫᱟᱨᱮ ᱵᱟᱭ ᱧᱮᱞᱚᱜ ᱠᱟᱱᱟ, ᱦᱟᱞᱟᱝ ᱦᱩᱭᱩᱜᱼᱟ ᱱᱤᱛᱚᱜ ᱴᱮᱱᱴᱟᱲᱮ᱾ ᱟᱭ, ᱯᱩᱨᱟᱹ ᱥᱚᱠᱛᱚ ᱧᱩᱨ ᱟᱠᱟᱱᱟ ᱱᱮ᱾ ᱱᱚᱜᱼᱚᱭ ᱛᱤᱨᱤᱞ ᱫᱟᱨᱮ ᱵᱷᱟᱹᱭ ᱵᱟᱭ ᱧᱮᱞᱚᱜ ᱠᱟᱱᱟ ᱤᱭᱟᱹ ᱠᱟᱛᱮ, ᱠᱮᱢᱨᱟ ᱠᱟᱛᱮ ᱫᱚ᱾ ᱦᱟᱱᱮ ᱛᱟᱹᱨᱤ᱾ ᱛᱤᱨᱤᱞ ᱵᱤᱞᱤ᱾ ᱚᱱᱠᱟ ᱧᱮᱞ ᱯᱮ ᱱᱟᱜ ᱟᱭ᱾ ᱞᱟᱪᱟ ᱯᱟᱪᱟ ᱯᱩᱨᱟᱹ ᱧᱩᱨ ᱟᱠᱟᱱᱟ ᱵᱟᱹᱭ, ᱟᱹᱰᱤ ᱰᱷᱮᱨ ᱦᱟᱞᱟᱝ ᱦᱩᱭᱱᱟ᱾ ᱧᱮᱞ ᱟᱯᱮ ᱴᱷᱮᱱ ᱵᱤᱞᱤ ᱵᱤᱞᱤᱭᱟᱜ ᱪᱮᱫ ᱞᱮᱠᱟ ᱥᱤᱵᱤᱞᱟ, ᱧᱮᱞ ᱟᱯᱮ᱾ ᱡᱚᱢ ᱜᱮᱞᱟᱧ, ᱦᱮᱲᱮᱢᱟ ᱥᱮ ᱵᱟᱝ ᱜᱮ? ᱣᱟᱣ, ᱧᱮᱞ ᱢᱮ, ᱯᱩᱨᱟᱹ ᱵᱤᱞᱤ ᱜᱮᱭᱟ, ᱛᱤᱡᱩ ᱠᱚ ᱵᱟᱹᱱᱩᱜ ᱠᱚᱣᱟ᱾ ᱟᱥᱚᱜ ᱠᱟᱱᱟ ᱦᱮᱲᱮᱢ ᱜᱮᱭᱟ᱾ ᱱᱩᱭ ᱱᱤᱛᱚᱜ ᱱᱚᱣᱟ ᱠᱚ ᱦᱟᱞᱟᱝ ᱦᱩᱭᱱᱟ᱾ ᱫᱚ ᱵᱟᱝᱟ, ᱥᱤᱨᱯ ᱛᱤᱨᱤᱞ ᱜᱮ ᱛᱤᱱᱟᱹᱜ ᱰᱷᱮᱨ ᱞᱮ ᱡᱚᱢ ᱪᱟᱵᱟ ᱠᱮᱫᱼᱟ, ᱱᱚᱣᱟ ᱧᱮᱞ ᱯᱮ᱾ ᱡᱚᱛᱚ᱾ ᱵᱟᱝᱜᱮ, ᱚᱠᱚᱭ, ᱯᱟᱱ ᱥᱮ ᱪᱤᱞᱤ? ᱦᱟᱱᱮ ᱛᱟᱹᱨᱤᱡ ᱱᱚᱰᱮ ᱠᱷᱚᱱ ᱫᱟᱨᱮ ᱧᱮᱞᱚᱜ ᱠᱟᱱᱟ, ᱱᱚᱰᱮ ᱠᱷᱚᱱ ᱞᱮ ᱟᱹᱜᱩ ᱠᱮᱫᱼᱟ᱾ ᱦᱮᱸ? ᱛᱮᱦᱮᱧ ᱫᱚ ᱥᱤᱨᱯ ᱡᱚᱢ ᱜᱮᱞᱮ ᱡᱚᱢᱟ, ᱠᱟᱹᱢᱤ ᱫᱚ ᱵᱟᱞᱮ ᱠᱟᱹᱢᱤᱭᱟ᱾ ᱱᱤᱭᱟᱹ ᱛᱤᱱᱟᱹᱜ ᱟᱫᱷᱟ ᱠᱤᱞᱳ ᱜᱟᱱ ᱞᱮ ᱡᱚᱢ ᱠᱮᱜᱼᱟ᱾ ᱟᱨ ᱱᱚᱛᱮ ᱨᱮ ᱦᱟᱱᱮ ᱩᱱᱟᱹᱜ ᱰᱷᱮᱨ ᱢᱮᱱᱟᱜ ᱜᱮᱭᱟ, ᱚᱱᱟ ᱨᱮ ᱡᱚᱢ ᱠᱟᱛᱮ ᱞᱤᱧ ᱜᱤᱰᱤ ᱠᱮᱫᱟ᱾ ᱚᱱᱟ ᱫᱚ ᱚᱱᱛᱮ ᱨᱮ ᱯᱷᱟᱫᱟᱭ ᱟᱯᱷᱟᱭ᱾ ᱱᱤᱛᱚᱜ ᱫᱚ ᱫᱟᱠᱟ ᱡᱚᱢ ᱦᱩᱭᱩᱜ ᱠᱟᱱᱟ ᱵᱟᱹᱭ, ᱱᱚᱜᱼᱚᱭ ᱛᱟᱹᱨᱤᱡ ᱮᱱᱟᱜ ᱩᱛᱩ, ᱱᱚᱜᱼᱚᱭ ᱛᱟᱹᱨᱤᱡ ᱥᱤᱸᱜᱟᱲᱟ, ᱱᱚᱛᱮ ᱨᱮ ᱠᱟᱹᱣᱨᱟᱹ ᱟᱲᱟᱜ, ᱱᱚᱛᱮ ᱨᱮ ᱩᱫ ᱩᱛᱩ, ᱫᱟᱜ ᱢᱟᱹᱰᱤ ᱫᱟᱠᱟ, ᱫᱟᱜ ᱢᱟᱹᱰᱤ ᱫᱟᱠᱟ᱾ ᱟᱨ ᱱᱤᱛᱚᱜ ᱫᱟᱠᱟ ᱯᱚᱨᱮ ᱛᱮ ᱩᱢ ᱦᱩᱭᱩᱜᱼᱟ, ᱫᱟᱠᱟᱧ ᱡᱚᱢ ᱞᱮᱜᱮ, ᱩᱥᱠᱮ ᱵᱟᱫ ᱩᱢ ᱦᱩᱭᱩᱜᱼᱟ᱾ ᱟᱫᱚ ᱫᱚᱢᱮ ᱥᱚᱠᱛᱚ ᱨᱮᱸᱜᱮᱡ ᱤᱧ ᱠᱟᱱᱟ, ᱚᱱᱟ ᱞᱟᱹᱜᱤᱫ ᱡᱚᱢ ᱞᱮᱜᱤᱧ ᱪᱚᱞᱚ᱾